ᱜᱟᱭᱤᱥ, ᱢᱤᱫᱴᱤᱝ ᱵᱷᱤᱰᱤᱭᱳ ᱨᱮᱝᱠ ᱛᱟᱭᱱᱚᱢ ᱨᱮᱫᱚ ᱟᱢᱨᱮᱱ ᱵᱷᱤᱭᱩᱣᱟᱨᱥ ᱢᱮᱱ ᱤᱢᱯᱚᱨᱴᱮᱱᱴ ᱠᱟᱱᱟ᱾ ᱟᱢᱟᱜ ᱪᱮᱱᱮᱞ ᱨᱮ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱚᱱᱟ ᱫᱚ ᱵᱟᱭ ᱢᱮᱴᱟᱨᱟ᱾ ᱟᱢᱟᱜ ᱪᱮᱱᱮᱞ ᱨᱮ ᱛᱤᱱᱟᱹᱜ ᱮᱠᱴᱤᱵᱷ ᱵᱷᱤᱭᱩᱣᱟᱨᱥ ᱢᱮᱱᱟᱜ ᱠᱚᱣᱟ, ᱚᱱᱟ ᱜᱮ ᱢᱮᱴᱟᱨ᱾ ᱛᱚ ᱪᱮᱫᱟᱜ ᱤᱧ ᱞᱟᱹᱭ ᱟᱯᱮ ᱠᱟᱱᱟ ᱱᱚᱣᱟ ᱠᱟᱛᱷᱟ? ᱧᱮᱞ ᱢᱮ, ᱟᱵᱚ ᱱᱤᱛᱚᱜ ᱡᱟᱦᱟᱱ ᱥᱳᱥᱟᱞ ᱢᱤᱰᱤᱭᱟ ᱨᱮᱜᱮ ᱠᱟᱹᱢᱤ ᱠᱟᱱᱟ ᱵᱚ, ᱡᱟᱦᱟᱱ ᱥᱳᱥᱟᱞ ᱢᱤᱰᱤᱭᱟ ᱨᱮᱜᱮ ᱱᱤᱛᱚᱜ ᱱᱚᱰᱮ ᱧᱮᱞᱮᱫ ᱠᱚᱣᱟ ᱯᱮ, ᱪᱮᱱᱮᱞ ᱨᱮ ᱥᱟᱵ ᱢᱮ ᱞᱟᱠᱷ ᱞᱟᱠᱷ, ᱢᱤᱞᱤᱭᱚᱱ ᱢᱤᱞᱤᱭᱚᱱ ᱢᱟᱱᱮ ᱥᱟᱵᱥᱠᱨᱟᱭᱵᱟᱨ ᱢᱮᱱᱟᱜ ᱠᱚ ᱛᱟᱠᱚᱣᱟ, ᱯᱷᱚᱞᱳᱣᱟᱨᱥ ᱢᱮᱱᱟᱜ ᱠᱚ ᱛᱟᱠᱚᱣᱟ, ᱵᱟᱴ ᱱᱩᱠᱩᱣᱟᱜ ᱯᱮᱡᱽ ᱨᱮ, ᱪᱮᱱᱮᱞ ᱨᱮ ᱡᱩᱫᱤᱢ ᱧᱮᱞᱟ ᱡᱮ ᱩᱱᱠᱩᱣᱟᱜ ᱪᱮᱱᱮᱞ ᱴᱷᱤᱠ ᱴᱷᱟᱠ ᱫᱚ ᱵᱷᱤᱭᱩᱡᱽ ᱵᱟᱝ ᱦᱤᱡᱩᱜ ᱠᱟᱱᱟ᱾ ᱛᱚ ᱥᱮᱬᱟ ᱥᱮᱬᱟ ᱪᱮᱱᱮᱞ ᱠᱨᱤᱭᱮᱴᱟᱨ ᱨᱮ ᱵᱷᱤᱭᱩᱡᱽ ᱵᱟᱝ ᱦᱤᱡᱩᱜ ᱠᱟᱱᱟ, ᱟᱯᱱᱟᱨᱟᱜ ᱢᱟ ᱪᱷᱳᱴᱟ ᱢᱳᱴᱟ ᱤᱭᱩᱴᱩᱵᱟᱨ ᱠᱟᱱᱟᱢ, ᱚᱸᱰᱮ ᱫᱚ ᱪᱮᱫ ᱫᱚ ᱵᱷᱤᱭᱩᱡᱽ ᱦᱤᱡᱩᱜ ᱛᱟᱢᱟ? ᱟᱨ ᱱᱤᱡᱮᱨᱟᱜ ᱯᱷᱮᱥᱵᱩᱠ ᱨᱮ ᱮᱢᱱᱤ ᱛᱮ ᱠᱨᱤᱭᱮᱴ ᱵᱟᱹᱪᱩᱜᱼᱟ, ᱟᱢ ᱴᱷᱤᱠ ᱴᱷᱟᱠ ᱠᱟᱛᱮ ᱱᱚᱞᱮᱡᱽ ᱵᱟᱝ ᱮᱢ ᱮᱢ ᱫᱟᱲᱮᱭᱟᱠᱚ ᱠᱟᱱᱟ ᱟᱢᱨᱮᱱ ᱚᱰᱤᱭᱮᱱᱥ ᱠᱚ᱾ ᱦᱚᱭᱛᱳ ᱡᱟᱦᱟᱸ ᱱᱚᱞᱮᱡᱽ ᱮᱢᱟ ᱠᱚ ᱠᱟᱱᱟᱢ, ᱚᱱᱟ ᱟᱠᱚ ᱵᱟᱠᱚ ᱮᱠᱥᱮᱯᱴ ᱮᱫᱟ ᱠᱚ, ᱟᱨ ᱚᱱᱟ ᱠᱷᱟᱹᱛᱤᱨ ᱛᱮ ᱟᱢᱟᱜ ᱥᱤᱪᱩᱭᱮᱥᱚᱱ ᱫᱚ ᱱᱚᱝᱠᱟ ᱨᱮ ᱢᱮᱱᱟᱜᱼᱟ᱾ ᱤᱧᱟᱹᱜ ᱠᱟᱛᱷᱟ ᱜᱤᱧ ᱞᱟᱹᱭ ᱟᱯᱮ ᱠᱟᱱᱟ᱾ ᱛᱚ ᱤᱧ ᱱᱚᱣᱟ ᱪᱮᱱᱮᱞ ᱨᱮ ᱡᱮᱨᱚᱠᱚᱢ ᱨᱮᱜᱩᱞᱟᱨᱞᱤ ᱮᱠᱴᱤᱵᱷ ᱵᱟᱹᱪᱩᱜ ᱮᱱᱟ, ᱮᱠᱴᱤᱵᱷ ᱡᱩᱫᱤ ᱟᱢ ᱨᱮᱜᱩᱞᱟᱨᱞᱤ ᱮᱠᱴᱤᱵᱷ ᱵᱟᱝ ᱛᱟᱦᱮᱱᱟᱢ, ᱛᱟᱦᱚᱞᱮ ᱟᱢᱟᱜ ᱵᱷᱤᱰᱤᱭᱳ ᱫᱚ ᱚᱠᱚᱭᱮ ᱧᱮᱞᱟᱭ? ᱚᱠᱚᱭ ᱦᱚᱸ ᱵᱟᱭ ᱧᱮᱞᱟᱭ ᱥᱮ᱾ ᱟᱢ ᱫᱚ ᱨᱮᱜᱩᱞᱟᱨ ᱮᱠᱴᱤᱵᱷ ᱛᱟᱦᱮᱱᱟᱢ, ᱛᱚᱵᱮ ᱛᱚ ᱟᱢᱟᱜ ᱵᱷᱤᱰᱤᱭᱳ ᱠᱚ ᱦᱚᱲ ᱠᱚ ᱣᱟᱪ ᱟᱠᱚ᱾ ᱛᱚ ᱜᱟᱭᱤᱥ, ᱚᱱᱟᱜᱮ ᱦᱩᱭᱩᱜ ᱠᱟᱱᱟ ᱥᱟᱹᱨᱤ᱾ ᱟᱢ ᱨᱮᱜᱩᱞᱟᱨ ᱮᱠᱴᱤᱵᱷ ᱛᱟᱦᱮᱸ ᱞᱮᱠᱷᱟᱱ ᱜᱮ ᱟᱢ ᱡᱟᱦᱟᱸ ᱵᱟᱝ ᱡᱟᱦᱟᱸ ᱨᱤᱞᱮᱴᱮᱰ ᱵᱷᱤᱰᱤᱭᱳ ᱫᱚᱢ ᱵᱮᱱᱟᱣ ᱜᱮᱭᱟ ᱱᱟᱜ᱾ ᱟᱨ ᱟᱢ ᱫᱚ ᱚᱱᱟ ᱵᱷᱟᱵᱟ ᱠᱟᱛᱮ ᱜᱮ ᱢᱮᱱᱟᱢᱟ ᱡᱮ ᱟᱢ ᱡᱩᱫᱤ ᱤᱭᱩᱴᱩᱵᱟᱨ ᱵᱮᱱᱟᱣ ᱥᱟᱱᱟᱭᱮᱫ ᱢᱮᱭᱟ, ᱛᱟᱦᱚᱞᱮ ᱟᱢ ᱫᱚ ᱯᱟᱨ ᱰᱮ ᱢᱤᱫᱴᱮᱱ ᱠᱟᱛᱮ ᱴᱚᱯᱤᱠ ᱫᱚ ᱟᱢ ᱪᱚᱭᱮᱥ ᱛᱮᱜᱮ ᱞᱟᱜᱟᱣ ᱟᱢᱟ᱾ ᱟᱨ ᱪᱚᱭᱮᱥ ᱠᱟᱛᱮ, ᱩᱰᱩᱠ ᱠᱟᱛᱮ, ᱟᱢ ᱚᱱᱟ ᱮᱱᱟᱞᱤᱴᱤᱠᱥ ᱠᱟᱛᱮ ᱟᱢ ᱵᱷᱤᱰᱤᱭᱳ ᱵᱮᱱᱟᱣ ᱛᱮᱜᱮ ᱦᱩᱭ ᱟᱢᱟ, ᱵᱟᱠᱷᱟᱱ ᱫᱚ ᱵᱟᱝ ᱜᱟᱱᱚᱜᱼᱟ᱾ ᱠᱟᱨᱚᱱ ᱟᱢ ᱢᱤᱫᱴᱮᱱ ᱤᱭᱩᱴᱩᱵᱟᱨ, ᱟᱢᱟᱜ ᱠᱚᱱᱴᱮᱱᱴ ᱟᱢᱟᱜ ᱵᱟᱹᱪᱩᱜᱼᱟ, ᱟᱢ ᱴᱷᱮᱱ ᱮᱵᱮᱞᱮᱵᱮᱞ ᱠᱚᱱᱴᱮᱱᱴ ᱵᱟᱹᱱᱩᱜᱼᱟ, ᱚᱱᱟ ᱫᱚ ᱪᱮᱫ ᱞᱮᱠᱟᱛᱮ ᱦᱩᱭᱩᱜᱼᱟ ᱜᱟᱭᱤᱥ? ᱱᱚᱝᱠᱟ ᱞᱟᱹᱭ ᱞᱮᱠᱷᱟᱱ ᱢᱟ ᱟᱢ ᱱᱚᱣᱟ ᱯᱞᱟᱴᱯᱷᱚᱨᱢ ᱟᱢ ᱞᱟᱹᱜᱤᱫ ᱢᱟ ᱵᱟᱝ ᱠᱟᱱᱟ᱾ ᱛᱚ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱛᱚ ᱡᱷᱚᱛᱚ ᱦᱚᱲ ᱜᱮ, ᱡᱷᱚᱛᱚ ᱠᱟᱹᱢᱤ ᱜᱮ ᱫᱟᱲᱮᱭᱟᱜᱼᱟᱭ, ᱵᱟᱴ ᱫᱷᱳᱨᱡᱚ ᱥᱟᱵ ᱠᱟᱛᱮ ᱛᱟᱦᱮᱸ ᱦᱩᱭᱩᱜ ᱛᱟᱭᱟ, ᱢᱚᱱᱮ ᱵᱩᱡᱷᱟᱹᱣ ᱦᱩᱭᱩᱜ ᱛᱟᱭᱟ, ᱟᱡ ᱪᱮᱫ ᱠᱟᱹᱢᱤ ᱫᱟᱲᱮᱭᱟᱜᱼᱟᱭ ᱵᱟᱭ ᱫᱟᱲᱮᱭᱟᱜᱼᱟ, ᱚᱱᱟ ᱟᱡ ᱪᱮᱛᱟᱱ ᱨᱮᱜᱮ ᱰᱤᱯᱮᱱᱰ ᱟᱭ ᱥᱮ᱾ ᱟᱨ ᱡᱟᱦᱟᱱ ᱠᱟᱹᱢᱤ ᱜᱮ ᱡᱮ ᱵᱟᱝ ᱫᱟᱲᱮᱭᱟᱜ ᱟᱢ ᱚᱱᱠᱟᱱᱟᱜ ᱠᱟᱛᱷᱟ ᱫᱚ ᱵᱟᱝ ᱠᱟᱱᱟ, ᱡᱷᱚᱛᱚ ᱠᱟᱹᱢᱤ ᱜᱮ ᱫᱟᱲᱮᱭᱟᱜ ᱟᱢ, ᱵᱟᱴ ᱟᱢ ᱠᱟᱹᱢᱤ ᱨᱮᱢ ᱟᱬᱜᱚᱱᱟ ᱛᱚᱵᱮ ᱛᱚᱢ ᱠᱟᱹᱢᱤ ᱫᱟᱲᱮᱭᱟᱜᱼᱟ᱾ ᱠᱟᱹᱢᱤ ᱨᱮ ᱡᱩᱫᱤ ᱵᱟᱝ ᱟᱬᱜᱚᱱᱟᱢ ᱪᱤᱠᱟᱹᱛᱮᱢ ᱫᱟᱲᱮᱭᱟᱜᱼᱟ? ᱟᱨ ᱥᱟᱹᱨᱤ ᱠᱟᱛᱷᱟ ᱫᱚ ᱱᱚᱣᱟ ᱜᱮ ᱠᱟᱱᱟ, ᱟᱢᱟᱜ ᱪᱮᱱᱮᱞ ᱨᱮᱦᱚᱸ ᱮᱠᱴᱤᱵᱷ ᱵᱷᱤᱭᱩᱣᱟᱨᱥ ᱡᱩᱫᱤ ᱵᱟᱹᱱᱩᱜ ᱠᱚᱣᱟ, ᱠᱳᱱᱳ ᱫᱤᱠᱠᱟᱛ ᱵᱟᱹᱪᱩᱜ, ᱟᱢ ᱨᱮᱜᱩᱞᱟᱨ ᱟᱢᱟᱜ ᱪᱮᱱᱮᱞ ᱨᱮ ᱟᱯᱰᱮᱴ ᱛᱟᱦᱮᱱ ᱢᱮ, ᱨᱮᱜᱩᱞᱟᱨ ᱟᱢᱨᱮᱱ ᱚᱰᱤᱭᱮᱱᱥ ᱠᱚ, ᱟᱢᱨᱮᱱ ᱵᱷᱤᱭᱩᱣᱟᱨᱥ ᱠᱚ ᱵᱷᱤᱰᱤᱭᱳ ᱮᱢᱟ ᱠᱚ ᱯᱮ, ᱛᱚᱵᱮ ᱧᱮᱞᱟᱯᱮ ᱟᱯᱮᱭᱟᱜ ᱪᱮᱱᱮᱞ ᱨᱮ ᱟᱯᱮ ᱵᱟᱹᱭ ᱵᱟᱹᱭ ᱛᱮ ᱮᱠᱴᱤᱵᱷ ᱵᱷᱤᱭᱩᱣᱟᱨᱥ ᱦᱤᱡᱩᱜᱼᱟ᱾ ᱛᱚᱵᱮ ᱵᱷᱤᱰᱤᱭᱳ ᱵᱷᱟᱭᱨᱟᱞ ᱞᱟᱹᱜᱤᱫ ᱛᱮᱫᱚ ᱮᱠᱴᱤᱵᱷ ᱵᱷᱤᱭᱩᱣᱟᱨᱥ ᱟᱹᱰᱤ ᱜᱟᱱ ᱜᱮ ᱡᱚᱨᱩᱨᱤ ᱠᱟᱱᱟ᱾ ᱧᱮᱞ ᱢᱮ, ᱱᱤᱛᱚᱜ ᱡᱩᱫᱤ ᱤᱧᱟᱹᱜ ᱪᱮᱱᱮᱞ ᱨᱮ ᱡᱩᱫᱤ 10, 20, 5, 10, 1 ᱦᱚᱸ ᱡᱩᱫᱤ ᱵᱷᱤᱭᱩᱡᱽ ᱦᱤᱡᱩᱜᱼᱟ, ᱤᱧ ᱨᱮᱱ, ᱛᱟᱨ ᱢᱟᱱᱮ ᱤᱧ ᱵᱩᱡᱷᱟᱹᱣ ᱛᱤᱧᱟᱹ ᱡᱮ ᱤᱧᱟᱹᱜ ᱪᱮᱱᱮᱞ ᱨᱮ ᱮᱠᱴᱤᱵᱷ ᱵᱷᱤᱭᱩᱣᱟᱨᱥ ᱵᱟᱹᱱᱩᱜ ᱠᱚ ᱛᱤᱧᱟᱹ᱾ ᱛᱚ ᱮᱠᱴᱤᱵᱷ ᱵᱷᱤᱭᱩᱣᱟᱨᱥ ᱫᱚ ᱛᱚᱠᱷᱚᱱ ᱜᱮ ᱦᱤᱡᱩᱜ ᱟᱠᱚ ᱡᱚᱠᱷᱚᱱ ᱜᱮ ᱟᱢ ᱟᱢᱟᱜ ᱪᱮᱱᱮᱞ ᱨᱮ ᱨᱮᱜᱩᱞᱟᱨ ᱠᱚᱱᱴᱮᱱᱴ ᱮᱢ ᱟᱯᱞᱳᱰᱟ, ᱟᱨ ᱵᱷᱟᱹᱜᱤ ᱵᱷᱟᱹᱜᱤ ᱠᱚᱱᱴᱮᱱᱴ ᱮᱢ ᱟᱯᱞᱳᱰᱟ, ᱦᱚᱲᱟᱜ ᱡᱩᱫᱤ ᱦᱮᱞᱯ ᱨᱮ ᱞᱟᱜᱟᱜᱼᱟ, ᱚᱵᱚᱥᱥᱳᱭ ᱟᱡ ᱱᱚᱣᱟ ᱵᱷᱤᱰᱤᱭᱳ ᱧᱮᱞᱟᱭ, ᱟᱨ ᱵᱟᱠᱷᱟᱱ ᱫᱚ ᱵᱟᱝᱟ ᱜᱟᱭᱤᱥ᱾ ᱱᱚᱣᱟ ᱯᱞᱟᱴᱯᱷᱚᱨᱢ ᱨᱮᱫᱚ ᱵᱷᱤᱭᱩᱥ ᱧᱟᱢ ᱥᱚᱠᱛᱚ ᱜᱮᱭᱟ, ᱵᱟᱴ ᱵᱷᱤᱭᱩᱥ ᱦᱤᱡᱩᱜ ᱟᱠᱚ, ᱥᱚᱠᱛᱚ ᱜᱮ ᱨᱮᱦᱚᱸ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱮᱠᱴᱟ ᱞᱚᱝ ᱴᱚᱯᱤᱠ ᱠᱟᱱᱟ, ᱞᱚᱝ ᱠᱚᱱᱴᱮᱱᱴ ᱠᱟᱱᱟ᱾ ᱚᱱᱟ ᱫᱚ ᱱᱤᱛᱚᱜ ᱜᱮ ᱵᱷᱤᱭᱩᱥ ᱦᱤᱡᱩᱜᱼᱟ, ᱛᱟᱨᱯᱚᱨᱮ ᱫᱷᱤᱱᱟᱹᱝ ᱵᱟᱝ ᱦᱤᱡᱩᱜᱼᱟ᱾ ᱚᱱᱟ ᱫᱚ ᱱᱤᱭᱩᱡᱽ ᱨᱤᱞᱮᱴᱮᱰ ᱵᱷᱤᱰᱤᱭᱳ ᱵᱟᱝ ᱠᱟᱱᱟ ᱡᱮ ᱱᱤᱛᱚᱜ ᱜᱮ ᱵᱷᱤᱭᱩᱥ ᱦᱤᱡᱩᱜᱼᱟ, ᱡᱮ ᱱᱤᱛᱚᱜ ᱜᱮ ᱟᱨᱱᱤᱝ ᱦᱤᱡᱩᱜᱼᱟ, ᱚᱱᱠᱟ ᱫᱚ ᱵᱟᱝᱟ ᱜᱟᱭᱤᱥ᱾ ᱱᱤᱭᱩᱡᱽ ᱨᱤᱞᱮᱴᱮᱰ ᱫᱚ ᱱᱤᱛᱚᱜ ᱜᱮ ᱚᱠᱟ ᱴᱨᱮᱱᱰ ᱨᱮ ᱪᱟᱞᱟᱜ ᱠᱟᱱᱟ, ᱱᱚᱣᱟ ᱨᱤᱞᱮᱴᱮᱰ ᱜᱮ ᱵᱷᱤᱰᱤᱭᱳ ᱚᱞᱨᱮᱰᱤ ᱵᱷᱟᱭᱨᱟᱞᱚᱜᱼᱟ, ᱵᱷᱤᱰᱤᱭᱳ ᱧᱮᱞ ᱟᱠᱚ, ᱵᱟᱴ ᱚᱱᱟ ᱵᱷᱤᱰᱤᱭᱳ ᱜᱮ ᱢᱟᱨᱮ ᱞᱮᱠᱷᱟᱱ ᱟᱫᱚ ᱚᱱᱟ ᱵᱷᱤᱰᱤᱭᱳ ᱵᱟᱠᱚ ᱧᱮᱞ ᱟᱠᱚ᱾ ᱵᱟᱴ ᱟᱢ ᱚᱱᱟ ᱞᱚᱝ ᱴᱟᱭᱤᱢ, ᱚᱱᱟ ᱡᱮᱨᱚᱠᱚᱢ ᱚᱠᱟ ᱠᱟᱛᱷᱟ ᱠᱚᱧ ᱞᱟᱹᱭ ᱟᱯᱮ ᱠᱟᱱᱟ, ᱚᱱᱟ ᱠᱟᱛᱷᱟ ᱫᱚ ᱱᱤᱛᱚᱜ ᱦᱚᱸ ᱡᱮᱨᱚᱠᱚᱢ ᱜᱮ ᱧᱮᱞ ᱟᱯᱮ ᱛᱟᱦᱮᱱᱟ, ᱫᱷᱤᱱᱟᱹᱝ ᱦᱚᱸ ᱡᱚᱠᱷᱚᱱ 5 ᱵᱚᱪᱷᱚᱨ 10 ᱵᱚᱪᱷᱚᱨ ᱯᱚᱨ ᱦᱚᱸ ᱧᱮᱞ ᱟᱯᱮ, ᱚᱱᱟ ᱠᱟᱛᱷᱟ ᱫᱚ ᱱᱚᱝᱠᱟ ᱜᱮ ᱛᱟᱦᱮᱱᱟ, ᱵᱟᱴ ᱠᱟᱛᱷᱟ ᱫᱚ ᱵᱟᱝ ᱪᱮᱧᱡᱚᱜᱼᱟ᱾ ᱛᱚ ᱚᱱᱟᱜᱮ ᱥᱟᱹᱨᱤ ᱠᱟᱛᱷᱟ ᱠᱟᱱᱟ᱾ ᱛᱚ ᱟᱢᱟᱜ ᱪᱮᱱᱮᱞ ᱨᱮ ᱡᱩᱫᱤ ᱮᱠᱴᱤᱵᱷ ᱵᱷᱤᱭᱩᱣᱟᱨᱥ ᱵᱟᱝ ᱟᱹᱜᱩ ᱫᱟᱲᱮᱭᱟᱠᱚᱣᱟᱢ ᱥᱮ ᱮᱠᱴᱤᱵᱷ ᱵᱷᱤᱭᱩᱣᱟᱨᱥ ᱡᱩᱫᱤ ᱵᱟᱹᱱᱩᱜ ᱠᱚᱣᱟ, ᱛᱟᱦᱚᱞᱮ ᱟᱢᱟᱜ ᱪᱮᱱᱮᱞ ᱨᱮ ᱵᱷᱤᱰᱤᱭᱳ ᱵᱷᱟᱭᱨᱟᱞ ᱛᱮᱫᱚ ᱠᱟᱹᱡ ᱴᱟᱭᱤᱢ ᱡᱟᱹᱥᱛᱤ ᱞᱟᱜᱟᱜᱼᱟ, ᱵᱟᱴ ᱵᱷᱟᱭᱨᱟᱞᱚᱜ ᱛᱟᱢᱟ᱾